ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱫᱩᱠ ᱫᱚ ᱱᱚᱣᱟ ᱠᱷᱟᱹᱛᱤᱨ, ᱢᱤᱫᱴᱟᱝ ᱯᱮᱲᱟ ᱦᱚᱲ ᱨᱤᱥᱮᱱᱴᱞᱤ ᱵᱚᱸᱜᱟ ᱛᱟᱞᱟᱭᱮᱱᱟᱭ, ᱟᱹᱰᱤ ᱴᱟᱴᱠᱟ ᱜᱮ᱾ ᱟᱫᱚ ᱥᱮᱛᱟᱜ ᱵᱮᱲᱟ ᱠᱚᱞ ᱦᱮᱡ ᱞᱮᱱᱟ᱾ ᱟᱫᱚ ᱦᱟᱸᱜ ᱟᱹᱞᱤᱧ ᱱᱤᱛᱚᱜ ᱦᱟᱸᱜ ᱞᱤᱧ ᱥᱮᱱᱚᱜ ᱞᱟᱹᱜᱤᱫ ᱟᱹᱛᱩ ᱫᱤᱥᱚᱢ ᱥᱮᱫ᱾ ᱱᱤᱛᱚᱜ ᱢᱟ ᱦᱟᱸᱜ ᱵᱟᱹᱨᱯᱟᱫᱟ ᱨᱮ ᱢᱮᱱᱟᱜ ᱞᱤᱧᱟ᱾ ᱟᱹᱛᱩ ᱫᱤᱥᱚᱢ ᱥᱮᱫ ᱦᱟᱸᱜ ᱥᱮᱱ ᱦᱩᱭᱩᱜᱼᱟ᱾ ᱟᱨ ᱚᱱᱟ ᱢᱟᱱᱮ ᱜᱩᱡᱩᱜ ᱚᱲᱟᱜ ᱨᱮ ᱦᱟᱸᱜ ᱢᱮᱥᱟ ᱦᱩᱭᱩᱜᱼᱟ᱾ ᱟᱹᱰᱤ ᱫᱩᱠ ᱵᱩᱡᱷᱟᱹᱣᱮᱱᱟ, ᱟᱹᱰᱤ ᱴᱟᱴᱠᱟ ᱜᱮ ᱩᱱᱠᱤᱱ ᱯᱮᱲᱟ ᱦᱚᱲ ᱛᱟᱹᱠᱤᱱ ᱵᱚᱸᱜᱟ ᱛᱟᱞᱟᱭᱮᱱᱟ ᱠᱤᱱ, ᱦᱟᱴᱴᱟ ᱠᱟᱴᱴᱟ ᱦᱚᱲ᱾ ᱪᱮᱫ ᱦᱚᱸ ᱨᱩᱣᱟᱹ ᱵᱮᱢᱟᱨ ᱵᱟᱹᱱᱩᱜᱼᱟ᱾ ᱡᱮ ᱢᱤᱫᱴᱟᱝ ᱵᱚᱱ ᱞᱟᱹᱭᱟ ᱨᱩᱣᱟᱹᱜ ᱠᱟᱱᱟᱭ, ᱢᱤᱫ ᱪᱟᱸᱫᱚ ᱦᱩᱭᱱᱟ, ᱵᱟᱨ ᱪᱟᱸᱫᱚ ᱦᱩᱭᱱᱟ, ᱨᱩᱣᱟᱹᱜ ᱠᱟᱱᱟᱭ, ᱛᱟᱨᱯᱚᱨᱮ ᱜᱚᱡ ᱮᱱᱟᱭ, ᱚᱱᱟ ᱵᱷᱮᱜᱟᱨ ᱠᱟᱛᱷᱟ᱾ ᱢᱤᱫᱴᱮᱱ ᱵᱮᱥ ᱜᱮ, ᱥᱮᱛᱟᱜ ᱵᱮᱲᱟ ᱵᱮᱥᱮ, ᱛᱤᱠᱤᱱ ᱵᱮᱲᱟ ᱵᱮᱥ ᱜᱮ, ᱫᱟᱬᱟ ᱵᱟᱲᱟ, ᱠᱟᱹᱢᱤ ᱵᱟᱲᱟ ᱴᱷᱤᱠ ᱜᱮ, ᱟᱨ ᱟᱹᱭᱩᱵ ᱴᱟᱴᱠᱟ ᱜᱮᱢ ᱜᱩᱡᱩᱜ ᱠᱟᱱᱟ, ᱢᱤᱫᱴᱮᱱ ᱦᱟᱦᱟᱲᱟ ᱵᱩᱡᱷᱟᱹᱜᱼᱟ᱾ ᱟᱫᱚ ᱟᱹᱛᱩ ᱫᱤᱥᱚᱢ ᱨᱮᱱᱟᱜ ᱴᱚᱨᱢ ᱫᱚ ᱦᱟᱸᱜ ᱵᱚᱱ ᱢᱮᱛᱟᱜ ᱠᱟᱱᱟ, ᱱᱚᱣᱟ ᱫᱚ ᱦᱟᱸᱜ ᱵᱚᱸᱜᱟ ᱵᱩᱨᱩ, ᱵᱷᱩᱛ ᱰᱟᱹᱦᱱᱤ, ᱱᱚᱜᱼᱚᱭ ᱱᱚᱣᱟ ᱠᱚᱵᱚᱱ ᱢᱮᱛᱟᱜᱼᱟ᱾ ᱚᱱᱟ ᱦᱚᱸ ᱢᱤᱫ ᱥᱮᱫ ᱛᱮ ᱴᱷᱤᱠ ᱜᱮᱭᱟ, ᱚᱱᱟ ᱫᱚ ᱟᱹᱛᱩ ᱫᱤᱥᱚᱢ ᱦᱤᱥᱟᱹᱵ ᱛᱮ᱾ ᱵᱟᱡᱟᱨ ᱠᱚᱨᱮᱱ ᱫᱚ ᱦᱟᱸᱜ ᱠᱚ ᱞᱟᱹᱭᱮᱜᱼᱟ, ᱱᱚᱣᱟ ᱫᱚ ᱠᱟᱹᱴᱤᱡ ᱥᱟᱭᱮᱱᱴᱤᱯᱷᱤᱠ ᱨᱤᱡᱚᱱ ᱠᱚ ᱩᱰᱩᱠᱟ, ᱱᱚᱣᱟ ᱵᱮᱢᱟᱨ ᱛᱟᱦᱮᱸᱜᱼᱟ ᱥᱮ ᱦᱟᱱᱟ ᱵᱮᱢᱟᱨ ᱛᱟᱦᱮᱸᱜᱼᱟ, ᱚᱱᱟ ᱫᱚ ᱯᱳᱥᱴᱢᱚᱨᱴᱚᱢ ᱞᱮᱠᱷᱟᱱ ᱵᱟᱲᱟᱭᱚᱜᱼᱟ᱾ ᱟᱫᱚ ᱡᱟᱦᱟᱸ ᱠᱟᱱ ᱜᱮ, ᱚᱱᱟ ᱥᱮᱱ ᱫᱚ ᱦᱟᱸᱜ ᱵᱟᱹᱧ ᱥᱮᱱᱚᱜ ᱠᱟᱱᱟ᱾ ᱤᱧ ᱪᱮᱫ ᱞᱟᱹᱭ ᱥᱟᱱᱟᱧ ᱠᱟᱱᱟ, ᱚᱱᱟ ᱫᱚ ᱵᱷᱮᱜᱟᱨ ᱜᱮᱭᱟ᱾ ᱤᱧ ᱫᱚ ᱦᱟᱸᱜ ᱱᱚᱣᱟ ᱞᱟᱹᱭ ᱥᱟᱱᱟᱧ ᱠᱟᱱᱟ, ᱢᱟᱱᱮ ᱟᱵᱚ ᱢᱟᱹᱱᱢᱤ ᱡᱤᱵᱚᱱ ᱛᱤᱱᱟᱹᱜ ᱢᱩᱞᱞᱚᱵᱟᱱ, ᱛᱤᱱᱟᱹᱜ ᱤᱢᱯᱚᱨᱴᱮᱱᱴ, ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱤᱢᱯᱚᱨᱴᱮᱱᱴᱟ, ᱢᱮᱱᱠᱷᱟᱱ ᱯᱨᱚᱛᱮᱠ ᱢᱩᱦᱩᱨᱛᱚ ᱨᱮ ᱟᱵᱚ, ᱢᱟᱱᱮ ᱟᱵᱚ ᱵᱟᱠᱷᱨᱟ ᱫᱚ ᱵᱟᱵᱚᱱ ᱠᱷᱚᱨᱪᱚᱭᱮᱜᱼᱟ᱾ ᱯᱩᱭᱥᱟᱹ ᱯᱚᱛᱨᱚ ᱵᱚᱱ ᱨᱳᱡᱽᱜᱟᱨᱮᱜᱼᱟ, ᱟᱵᱚ ᱵᱟᱠᱷᱨᱟ ᱫᱚ ᱵᱟᱵᱚᱱ ᱠᱷᱚᱨᱪᱚᱭᱟ᱾ ᱟᱵᱚ ᱵᱟᱠᱷᱨᱟ ᱢᱮᱱᱫᱚ ᱪᱮᱫ ᱤᱧ ᱞᱟᱹᱭᱟ, ᱢᱟᱱᱮ ᱟᱵᱚᱣᱟᱜ ᱦᱚᱲᱢᱚ ᱪᱤᱠᱟᱹᱛᱮ ᱵᱮᱥ ᱛᱟᱦᱮᱱᱟ, ᱟᱵᱚ ᱡᱩᱫᱤ ᱱᱟᱥᱮ ᱱᱟᱥᱮ ᱢᱤᱢᱤᱫᱴᱟᱝ ᱨᱩᱣᱟᱹ ᱩᱰᱩᱠᱚᱜ ᱠᱟᱱ ᱛᱟᱵᱚᱱᱟ, ᱪᱤᱠᱟᱹᱛᱮ ᱵᱮᱥ ᱰᱟᱠᱛᱚᱨ ᱴᱷᱮᱡ ᱪᱟᱞᱟᱣ ᱠᱟᱛᱮ ᱵᱚᱱ ᱫᱮᱠᱷᱟᱣ ᱦᱚᱪᱚᱜᱼᱟ, ᱢᱟᱱᱮ ᱯᱟᱞᱮ ᱛᱟᱨ ᱪᱮᱫ ᱵᱷᱤᱛᱤᱨ ᱵᱷᱤᱛᱤᱨ ᱛᱮ ᱪᱮᱫ ᱨᱩᱣᱟᱹ ᱠᱚ ᱢᱟᱨᱟᱝᱚᱜ ᱠᱟᱱᱟ, ᱚᱱᱟ ᱠᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱛᱚ ᱟᱵᱚ ᱡᱟᱦᱟᱸ ᱵᱚᱱ ᱨᱳᱡᱽᱜᱟᱨᱮᱜᱼᱟ, ᱡᱷᱚᱛᱚ ᱵᱚᱱ ᱡᱚᱢ ᱪᱟᱵᱟᱭᱮᱜᱼᱟ, ᱵᱟᱠᱷᱟᱡ ᱡᱩᱫᱤ ᱦᱚᱸᱵᱚᱱ ᱫᱚᱦᱚᱭᱮᱜᱼᱟ, ᱯᱷᱤᱭᱩᱪᱟᱨ ᱵᱟᱠᱷᱨᱟ ᱵᱚᱱ ᱫᱚᱦᱚ ᱡᱟᱣᱨᱟᱜ ᱠᱟᱱᱟ᱾ ᱢᱮᱱᱠᱷᱟᱱ ᱡᱮ ᱯᱷᱤᱭᱩᱪᱟᱨ ᱫᱷᱟᱹᱵᱤᱡ ᱵᱚᱱ ᱥᱮᱴᱮᱨ ᱫᱟᱲᱮᱭᱟᱜᱼᱟ, ᱛᱚ ᱯᱷᱤᱭᱩᱪᱟᱨ ᱫᱚ ᱚᱠᱟ ᱠᱟᱱᱟ ᱦᱟᱸᱜ? ᱜᱟᱯᱟᱜ ᱵᱚᱱ ᱞᱟᱹᱭᱟ ᱯᱷᱤᱭᱩᱪᱟᱨ, ᱢᱮᱭᱟᱝᱟᱜ ᱵᱚᱱ ᱞᱟᱹᱭᱟ ᱯᱷᱤᱭᱩᱪᱟᱨ, 10 ᱵᱚᱪᱷᱚᱨᱟᱜ ᱵᱚᱱ ᱞᱟᱹᱭᱟ ᱯᱷᱤᱭᱩᱪᱟᱨ, ᱟᱜᱟᱢᱤ 10 ᱵᱚᱪᱷᱚᱨ, ᱟᱨ ᱵᱟᱠᱷᱟᱡ ᱵᱚᱱ, ᱢᱟᱱᱮ ᱟᱜᱟᱢᱤ 50 ᱵᱚᱪᱷᱚᱨ, ᱚᱱᱟ ᱠᱚᱫᱚ ᱯᱷᱤᱭᱩᱪᱟᱨ ᱦᱟᱸᱜ ᱵᱚᱱ ᱢᱮᱛᱟᱜ ᱠᱟᱱᱟ᱾ ᱟᱪᱪᱷᱟ, ᱱᱤᱛᱚᱜ ᱵᱮᱥ ᱢᱮᱱᱟᱜ ᱵᱚᱱᱟ, ᱱᱤᱛᱚᱜ ᱡᱷᱚᱛᱚᱱᱟᱜ ᱴᱷᱤᱠ ᱜᱮᱭᱟ᱾ ᱡᱮ ᱟᱜᱟᱢᱤ 10 ᱵᱚᱪᱷᱚᱨ ᱟᱨ ᱟᱜᱟᱢᱤ 1 ᱵᱚᱪᱷᱚᱨ ᱵᱷᱤᱛᱤᱨ ᱨᱮ ᱪᱮᱫ ᱦᱩᱭᱩᱜᱼᱟ, ᱚᱱᱟ ᱫᱚ ᱦᱟᱸᱜ ᱟᱵᱚ ᱦᱚᱸ ᱵᱟᱵᱚᱱ ᱵᱟᱲᱟᱭᱟ᱾ ᱚᱱᱟ ᱠᱷᱟᱹᱛᱤᱨ ᱡᱩᱫᱤ ᱱᱤᱛ ᱵᱟᱧᱪᱟᱣ ᱢᱮᱱᱟᱜ ᱵᱚᱱᱟ, ᱤᱧᱟᱹᱜ ᱞᱟᱹᱭ ᱫᱚ, ᱡᱟᱦᱟᱸ ᱜᱮ ᱡᱩᱫᱤ ᱱᱤᱛᱚᱜ ᱵᱚᱱ ᱨᱳᱡᱽᱜᱟᱨᱮᱜᱼᱟ, ᱟᱵᱚ ᱵᱟᱠᱷᱨᱟ ᱠᱤᱪᱷᱤ ᱵᱚᱱ ᱠᱷᱚᱨᱪᱚᱭ ᱢᱟ, ᱟᱵᱚᱣᱟᱜ ᱦᱚᱲᱢᱚ ᱵᱟᱠᱷᱨᱟ᱾ ᱡᱩᱫᱤ ᱨᱩᱣᱟᱹ ᱦᱟᱹᱥᱩ ᱠᱚ ᱧᱟᱧᱟᱢ ᱠᱟᱱᱟ, ᱰᱟᱠᱛᱚᱨ ᱴᱷᱮᱡ ᱡᱟᱦᱟᱸ ᱞᱮᱠᱟ ᱨᱮᱜᱮ ᱵᱚᱱ ᱥᱮᱴᱮᱨᱚᱜ ᱢᱟ, ᱥᱮᱴᱮᱨ ᱛᱟᱭᱚᱢ ᱚᱱᱟ ᱨᱩᱣᱟᱹ ᱦᱟᱹᱥᱩ ᱫᱚ ᱠᱟᱹᱴᱤᱡ ᱵᱚᱱ ᱧᱮᱞ ᱦᱚᱪᱚᱭ ᱢᱟ ᱪᱮᱫ ᱪᱤᱠᱟᱹ ᱟᱠᱟᱱᱟ ᱮᱠᱪᱩᱭᱮᱞᱤ᱾ ᱟᱨ ᱡᱩᱫᱤ ᱚᱱᱟ ᱵᱚᱱ ᱤᱜᱱᱳᱨ ᱜᱚᱫ ᱠᱟᱜᱼᱟ, ᱡᱟᱦᱟᱸ ᱠᱟᱱ ᱜᱮ ᱡᱮ ᱴᱟᱴᱠᱟ ᱚᱱᱟᱜᱮ ᱩᱰᱩᱠᱚᱜᱼᱟ, ᱡᱩᱫᱤ ᱵᱟᱵᱚᱱ ᱴᱷᱤᱠᱟᱹ ᱫᱟᱲᱮᱭᱟᱜᱼᱟ᱾ ᱜᱩᱡᱩᱜ ᱫᱚ ᱵᱟᱵᱚᱱ ᱞᱟᱹᱭ ᱫᱟᱲᱮᱭᱟᱜᱼᱟ, ᱜᱩᱡᱩᱜ ᱫᱚ ᱵᱟᱵᱚᱱ ᱞᱟᱹᱭ ᱫᱟᱲᱮᱭᱟᱜᱼᱟ ᱚᱠᱚᱭ ᱴᱷᱮᱡ ᱛᱤᱱ ᱨᱮ ᱥᱮᱴᱮᱨᱚᱜᱼᱟ᱾ ᱦᱟᱨᱴ ᱟᱴᱟᱠ ᱛᱮᱦᱚᱸ ᱠᱚ ᱜᱩᱡᱩᱜ ᱠᱟᱱᱟ, ᱴᱟᱴᱠᱟ ᱜᱮ ᱫᱩᱲᱩᱵ ᱨᱮᱠᱚ ᱜᱩᱡᱩᱜ ᱠᱟᱱᱟ, ᱜᱤᱛᱤᱡ ᱨᱮᱠᱚ ᱜᱩᱡᱩᱜ ᱠᱟᱱᱟ, ᱛᱟᱲᱟᱢ ᱛᱩᱞᱩᱡ ᱠᱚ ᱜᱩᱡᱩᱜ ᱠᱟᱱᱟ ᱵᱷᱤᱸᱫᱟᱹᱲ ᱛᱮ᱾ ᱟᱨ ᱮᱠᱥᱤᱰᱮᱱᱴ, ᱯᱷᱟᱹᱥᱤ, ᱤᱱᱟᱹ ᱛᱟᱭᱚᱢ ᱵᱤᱥ ᱧᱩ, ᱱᱚᱣᱟ ᱠᱚᱢᱟ ᱢᱮᱱᱟᱜ ᱠᱟᱜᱼᱟ᱾ ᱱᱚᱣᱟ ᱢᱟ ᱵᱚᱱ ᱧᱮᱞ ᱫᱟᱲᱮᱭᱟᱜ ᱠᱟᱱ ᱜᱮᱭᱟ, ᱴᱨᱮᱱ ᱢᱟᱲᱟᱝ ᱨᱮ ᱛᱤᱸᱜᱩᱱᱟᱭ, ᱫᱷᱚᱠᱟ ᱯᱟᱹᱥᱤ ᱨᱮᱭᱟᱜ ᱠᱚ, ᱚᱱᱟ ᱠᱚ ᱢᱟ ᱵᱚᱱ ᱧᱮᱞ ᱫᱟᱲᱮᱭᱟᱜ ᱠᱟᱱ ᱜᱮᱭᱟ᱾ ᱢᱮᱱᱠᱷᱟᱱ ᱚᱱᱟ ᱠᱚ ᱵᱟᱫᱮ ᱟᱭᱢᱟ ᱜᱟᱱ ᱜᱩᱡᱩᱜ ᱴᱟᱴᱠᱟ ᱦᱤᱡᱩᱜ ᱠᱟᱱᱟ, ᱚᱱᱟ ᱫᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱫᱩᱲᱩᱵ ᱛᱩᱞᱩᱡ ᱦᱟᱨᱴ ᱟᱴᱟᱠ᱾ ᱟᱨ ᱡᱟᱦᱟᱸᱭ ᱯᱮᱲᱟ ᱦᱚᱲᱮ ᱜᱚᱡ ᱮᱱᱟ, ᱩᱱᱠᱤᱱ ᱦᱚᱸ ᱚᱱᱠᱟ ᱴᱟᱴᱠᱟ ᱜᱮ᱾ ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ ᱪᱮᱫ ᱪᱤᱠᱟᱹᱭᱮᱱᱟ᱾ ᱟᱫᱚ ᱡᱤᱱᱤᱥ ᱦᱩᱭᱩᱜ ᱠᱟᱱᱟ, ᱢᱤᱫᱴᱟᱝ ᱦᱚᱲ ᱢᱟ ᱦᱟᱸᱜ ᱮ ᱜᱚᱡ ᱮᱱᱟᱭ, ᱟᱫᱚ ᱚᱱᱟ ᱤᱫᱤ ᱠᱟᱛᱮᱫ ᱦᱟᱸᱜ ᱢᱤᱫᱴᱟᱝ ᱤᱥᱩ ᱵᱚᱱ ᱵᱮᱱᱟᱣ ᱛᱮ ᱦᱟᱸᱜ ᱟᱹᱛᱩ ᱫᱤᱥᱚᱢ ᱨᱮᱫᱚ ᱦᱟᱸᱜ ᱵᱚᱱ ᱛᱟᱯᱟᱢᱟ᱾ ᱛᱟᱯᱟᱢᱟᱵᱚᱱ ᱢᱟᱱᱮ ᱚᱠᱚᱭ ᱰᱟᱹᱦᱲᱤ ᱛᱟᱨᱟᱭ ᱡᱚᱢ ᱠᱟᱫᱮᱭᱟᱭ ᱦᱟᱸᱜ ᱦᱟᱹᱱᱤ ᱦᱟᱹᱱᱤ, ᱟᱫᱚ ᱩᱱᱤ ᱵᱚᱱ ᱴᱟᱨᱜᱮᱴ ᱠᱮᱫᱮᱭᱟ᱾ ᱛᱟᱯᱟᱢ ᱛᱮᱫ ᱥᱤᱨᱡᱟᱹᱜᱼᱟ᱾ ᱮᱠᱪᱩᱭᱮᱞᱤ ᱠᱟᱨᱚᱱ ᱟᱵᱚ ᱵᱟᱵᱚᱱ ᱴᱷᱤᱠᱟᱹ ᱫᱟᱲᱮᱭᱟᱜᱼᱟ, ᱠᱷᱟᱹᱞᱤ ᱵᱟᱲᱟᱭ ᱛᱮᱫ ᱵᱚᱱ ᱵᱟᱲᱟᱭᱟ ᱩᱱᱤ ᱡᱚᱢ ᱠᱟᱫᱮᱭᱟ, ᱢᱮᱱᱠᱷᱟᱱ ᱢᱟᱱᱮ ᱨᱤᱭᱮᱞ ᱯᱨᱩᱯᱷ ᱫᱚ ᱦᱟᱸᱜ ᱵᱟᱵᱚᱱ ᱧᱟᱢ ᱠᱟᱜᱼᱟ᱾ ᱟᱫᱚ ᱢᱤᱫᱴᱟᱝ ᱞᱟᱹᱭ ᱛᱮᱜᱮ ᱚᱠᱚᱭ ᱛᱟᱨ ᱦᱟᱸᱜ ᱮ ᱞᱟᱹᱭ ᱠᱮᱜᱼᱟ, ᱩᱱᱤ ᱯᱟᱨᱟᱭ ᱰᱟᱹᱦᱲᱤ ᱜᱮᱭᱟᱭ, ᱱᱟᱹᱭ ᱯᱟᱨᱟᱭ ᱰᱟᱹᱦᱲᱤ ᱜᱮᱭᱟᱭ, ᱱᱟᱹᱭ ᱡᱚᱢ ᱠᱮᱫᱮᱭᱟ, ᱦᱟᱹᱱᱤ ᱯᱟᱨᱟᱭ ᱵᱚᱸᱜᱟ ᱞᱮᱜᱼᱟ, ᱱᱟᱝᱠᱟ ᱱᱟᱝᱠᱟ᱾ ᱟᱫᱚ ᱤᱧᱟᱹᱜ ᱞᱟᱹᱭ ᱫᱚ ᱡᱟᱦᱟᱸᱭ ᱠᱚ ᱡᱩᱫᱤ ᱠᱚ ᱜᱩᱡᱩᱜ ᱠᱟᱱ ᱛᱟᱵᱚᱱᱟ, ᱩᱱᱠᱩ ᱵᱟᱲᱟᱭ ᱫᱚᱨᱠᱟᱨ ᱩᱱᱠᱩ ᱴᱷᱮᱡ ᱛᱤᱱᱟᱹᱜ ᱜᱟᱱ ᱥᱚᱢᱯᱚᱛᱤ ᱢᱮᱱᱟᱜᱼᱟ᱾ ᱡᱩᱫᱤ ᱩᱱᱤ ᱴᱷᱮᱡ ᱟᱹᱰᱤ ᱜᱟᱱ ᱥᱚᱢᱯᱚᱛᱤ ᱵᱟᱹᱱᱩᱜᱼᱟ, ᱱᱟᱪᱟᱨ ᱦᱚᱲ ᱠᱟᱱᱟᱭ, ᱛᱚᱵᱮ ᱩᱱᱤ ᱜᱚᱡ ᱠᱟᱛᱮᱫ ᱫᱚ ᱱᱟᱹᱭ ᱮᱜᱮᱱᱥᱴ ᱯᱟᱨᱴᱤ ᱫᱚ ᱪᱮᱫ ᱮ ᱧᱟᱢᱟ? ᱢᱟᱱᱮ ᱱᱟᱹᱭ ᱡᱮ ᱚᱠᱚᱭ ᱰᱟᱹᱦᱲᱤ ᱵᱚᱱ ᱫᱚᱥᱮ ᱠᱟᱱᱟ, ᱩᱱᱤ ᱫᱚ ᱪᱮᱫ ᱦᱟᱸᱜ ᱮ ᱧᱟᱢᱟᱭ ᱱᱟᱹᱭ ᱜᱚᱡ ᱠᱟᱛᱮᱫ? ᱛᱚ ᱚᱱᱮ ᱚᱱᱠᱟ ᱠᱟᱛᱷᱟ᱾ ᱟᱫᱚ ᱟᱹᱛᱩ ᱫᱤᱥᱚᱢ ᱨᱮᱱᱟᱜ ᱵᱤᱵᱟᱹᱫ ᱫᱚ ᱱᱚᱣᱟ ᱫᱚ ᱡᱩᱜᱮ ᱡᱩᱜᱮ ᱪᱟᱹᱞᱩ ᱠᱚᱜ ᱜᱮᱭᱟ ᱱᱚᱝᱠᱟ ᱜᱮ᱾ ᱚᱱᱟ ᱫᱚ ᱪᱮᱫ ᱦᱚᱸ ᱵᱟᱵᱚᱱ ᱵᱚᱫᱚᱞ ᱫᱟᱲᱮᱭᱟᱜᱼᱟ᱾ ᱡᱮᱛᱮ ᱰᱮᱵᱷᱞᱚᱯᱚᱜ ᱨᱮᱦᱚᱸ ᱠᱟᱱᱴᱨᱤ, ᱡᱮᱛᱮ ᱰᱮᱵᱷᱞᱚᱯᱚᱜ ᱨᱮᱦᱚᱸ ᱢᱟᱱᱮ ᱵᱟᱡᱟᱨ ᱫᱤᱥᱚᱢ, ᱟᱹᱛᱩ ᱫᱤᱥᱚᱢ ᱨᱮᱫᱚ ᱚᱱᱟ ᱠᱚᱫᱚ ᱪᱟᱹᱞᱩ ᱠᱚᱜ ᱜᱮᱭᱟ ᱡᱮ ᱢᱤᱫᱴᱟᱝ ᱮ ᱜᱚᱡ ᱮᱱ ᱢᱟᱱᱮ ᱦᱟᱹᱱᱤ ᱡᱚᱢ ᱠᱮᱫᱮᱭᱟᱭ, ᱢᱤᱫᱴᱟᱝ ᱜᱚᱡ ᱮᱱ ᱢᱟᱱᱮ ᱦᱟᱹᱱᱤ ᱵᱚᱸᱜᱟ ᱵᱩᱨᱩ, ᱦᱟᱹᱱᱤ ᱪᱟᱲᱚᱱ ᱟᱫᱮᱭᱟ, ᱱᱟᱝᱠᱟᱭᱮᱱᱟ ᱦᱟᱝᱠᱟᱭᱮᱱᱟ, ᱚᱡᱷᱟ ᱟᱹᱜᱩᱭ ᱯᱮ, ᱚᱡᱷᱟ ᱠᱚ ᱤᱭᱟᱹ ᱠᱟᱛᱮ ᱫᱩᱱᱤᱭᱟᱹ ᱧᱮᱞ ᱠᱟᱛᱮ ᱟᱫᱚ ᱚᱸᱰᱮ ᱨᱩᱢ ᱰᱟᱠᱟᱣ ᱠᱚᱨᱮ ᱦᱚᱸ ᱚᱱᱟ ᱠᱚᱜᱮ ᱠᱚ ᱞᱟᱹᱭᱟ ᱡᱮ ᱤᱧ ᱫᱚ ᱱᱟᱝᱠᱟ ᱱᱟᱝᱠᱟ ᱤᱱᱟᱹᱧ᱾ ᱢᱟᱱᱮ ᱨᱩᱢ ᱰᱟᱠᱟᱣ ᱨᱮᱢᱟ ᱮᱠᱡᱟᱠᱴ ᱢᱟ ᱵᱟᱠᱚ ᱞᱟᱹᱭᱟ ᱡᱮ ᱤᱧ ᱫᱚ ᱯᱷᱟᱨᱱᱟ ᱵᱩᱰᱷᱤ ᱡᱚᱢ ᱠᱤᱫᱤᱧᱟᱭ ᱥᱮ ᱱᱟᱹᱭ ᱵᱚᱸᱜᱟ ᱠᱟᱛᱮ ᱱᱟᱹᱭ ᱵᱚᱸᱜᱟᱭ ᱟᱴᱟᱠ ᱠᱤᱫᱤᱧᱟ, ᱚᱱᱟ ᱠᱚᱫᱚ ᱵᱟᱠᱚ ᱞᱟᱹᱭᱟ᱾ ᱢᱤᱫᱴᱟᱝ ᱠᱚ ᱞᱟᱹᱭᱟ ᱱᱚᱝᱠᱟ ᱱᱚᱝᱠᱟ, ᱦᱳᱭ ᱤᱧᱟᱹᱜ ᱢᱚᱱᱮ ᱛᱮᱜᱤᱧ ᱪᱟᱞᱟᱣᱮᱱᱟ, ᱵᱟᱠᱷᱟᱡ ᱤᱧᱤᱧ ᱦᱟᱝᱠᱟᱭᱮᱱᱟ ᱱᱟᱝᱠᱟᱭᱮᱱᱟ᱾ ᱟᱫᱚ ᱟᱵᱚ ᱟᱵᱚ ᱛᱮᱜᱮ ᱵᱚᱱ ᱵᱷᱟᱹᱵᱤᱭᱟ ᱯᱷᱟᱨᱱᱟ ᱵᱩᱰᱷᱤ ᱜᱮ ᱡᱚᱢ ᱠᱟᱫᱮ᱾ ᱟᱫᱚ ᱪᱮᱫ ᱠᱷᱟᱹᱛᱤᱨ ᱟᱫᱚ ᱨᱩᱢ ᱰᱟᱠᱟᱣ ᱠᱚᱨᱮ ᱧᱩᱛᱩᱢ ᱠᱚ ᱵᱟᱭ ᱞᱟᱹᱭᱟ, ᱯᱷᱟᱨᱱᱟ ᱵᱩᱰᱷᱤ ᱱᱩᱜᱼᱩ ᱱᱩᱭ ᱱᱟᱰᱮ ᱧᱟᱢ ᱠᱮᱫᱮ ᱛᱮ ᱡᱚᱢ ᱠᱮᱫᱮᱭᱟᱭ, ᱚᱱᱠᱟ ᱠᱚᱫᱚ ᱵᱟᱠᱚ ᱞᱟᱹᱭᱟ ᱨᱩᱢ ᱰᱟᱠᱟᱣ ᱨᱮ᱾ ᱟᱨ ᱨᱩᱢ ᱰᱟᱠᱟᱣ ᱨᱮᱫᱚ ᱤᱱᱰᱟᱭᱨᱮᱠᱴ ᱛᱮᱠᱚ ᱞᱟᱹᱭᱟ, ᱟᱫᱚ ᱟᱵᱚ ᱰᱟᱭᱨᱮᱠᱴ ᱵᱚᱱ ᱵᱩᱡᱷᱟᱹᱜᱼᱟ᱾ ᱟᱫᱚ ᱚᱱᱮ ᱚᱱᱠᱟ ᱠᱟᱛᱷᱟ᱾ ᱛᱚ ᱡᱟᱦᱟᱸ ᱠᱟᱱ ᱜᱮ, ᱤᱧᱟᱹᱜ ᱞᱟᱹᱭ ᱫᱚ ᱱᱚᱜᱼᱚᱭ ᱡᱮ ᱡᱤᱣᱤ ᱟᱹᱰᱤ ᱢᱩᱞᱞᱚᱵᱟᱱ ᱡᱤᱣᱤ ᱠᱟᱱᱟ, ᱟᱹᱰᱤ ᱤᱢᱯᱚᱨᱴᱮᱱᱴ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱛᱟᱯᱟᱢ ᱠᱷᱟᱹᱯᱟᱹᱨᱤ ᱛᱮ ᱫᱤᱱ ᱯᱚᱞᱚᱢᱚᱜ ᱠᱟᱱ ᱛᱟᱵᱚᱱᱟ᱾ ᱟᱹᱛᱩ ᱫᱤᱥᱚᱢ ᱠᱚᱨᱮ ᱡᱟᱦᱟᱸ ᱠᱚᱨᱮ ᱜᱮᱵᱚᱱ ᱛᱟᱦᱮᱱ ᱠᱟᱱᱟ, ᱵᱟᱡᱟᱨ ᱫᱤᱥᱚᱢ ᱦᱩᱭᱮᱱ, ᱟᱹᱛᱩ ᱫᱤᱥᱚᱢ ᱦᱩᱭᱮᱱ, ᱛᱟᱯᱟᱢ ᱠᱷᱟᱹᱯᱟᱹᱨᱤ ᱛᱮ ᱫᱤᱱ ᱯᱚᱞᱚᱢᱚᱜ ᱠᱟᱱ ᱛᱟᱵᱚᱱᱟ᱾ ᱵᱚᱭᱦᱟ ᱵᱚᱭᱦᱟ ᱵᱷᱤᱛᱤᱨ ᱨᱮ ᱵᱟᱵᱚᱱ ᱯᱚᱴᱟᱜ ᱠᱟᱱᱟ, ᱢᱟᱱᱮ ᱯᱷᱮᱢᱤᱞᱤ ᱵᱷᱤᱛᱤᱨ ᱨᱮ ᱰᱤᱥᱴᱟᱨᱵᱟᱱᱥ, ᱯᱩᱭᱞᱩ ᱰᱤᱥᱴᱟᱨᱵᱟᱱᱥ ᱫᱚ ᱯᱷᱮᱢᱤᱞᱤ ᱵᱷᱤᱛᱤᱨ ᱨᱮ, ᱵᱟᱦᱨᱮ ᱨᱮᱫᱚ ᱛᱟᱭᱚᱢ ᱛᱮ᱾ ᱵᱟᱦᱨᱮ ᱦᱚᱲ ᱥᱟᱞᱟᱜ ᱮᱢ ᱛᱟᱯᱟᱢ ᱠᱷᱟᱱ ᱚᱲᱟᱜ ᱦᱚᱲᱮ ᱜᱚᱲᱚ ᱟᱢᱟᱭ, ᱚᱲᱟᱜ ᱦᱚᱲ ᱥᱟᱞᱟᱜ ᱜᱮᱢ ᱛᱟᱯᱟᱢ ᱠᱷᱟᱱ ᱚᱠᱚᱭ ᱜᱚᱲᱚ ᱟᱢᱟᱭ? ᱵᱟᱦᱨᱮ ᱦᱚᱲ ᱢᱟ ᱵᱟᱭ ᱦᱤᱡᱩᱜᱼᱟ᱾ ᱛᱚ ᱟᱹᱰᱤ ᱜᱟᱱ ᱵᱚᱱ ᱛᱟᱯᱟᱢ ᱠᱟᱱᱟ, ᱦᱟᱺᱰᱤ ᱯᱟᱹᱨᱣᱟᱹ ᱨᱮ ᱵᱩᱞ ᱠᱚᱜ ᱠᱟᱱᱟ ᱵᱚᱱ, ᱵᱩᱞ ᱟᱛᱮᱫ ᱵᱚᱱ ᱛᱟᱯᱟᱢ ᱠᱟᱱᱟ, ᱜᱚᱯᱚᱡ ᱫᱷᱟᱹᱵᱤᱡ ᱵᱚᱱ ᱥᱮᱱᱚᱜ ᱠᱟᱱᱟ, ᱡᱟᱭᱜᱟ ᱡᱚᱢᱤ ᱤᱫᱤ ᱠᱟᱛᱮᱫ ᱵᱚᱱ ᱛᱟᱯᱟᱢ ᱠᱟᱱᱟ᱾ ᱱᱤᱱᱟᱹᱜ ᱵᱟᱵᱚᱱ ᱩᱭᱦᱟᱹᱨ ᱫᱟᱲᱮᱭᱟᱜ ᱠᱟᱱᱟ ᱡᱮ ᱱᱚᱣᱟ ᱟᱭᱳ ᱵᱟᱵᱟᱣᱟᱜ ᱥᱚᱢᱯᱚᱛᱤ ᱠᱟᱱᱟ᱾ ᱟᱪᱪᱷᱟ, ᱟᱭᱳ ᱵᱟᱵᱟ ᱨᱮᱱ ᱵᱟᱨᱭᱟ ᱦᱚᱯᱚᱱ ᱦᱮᱱᱟᱜ ᱠᱤᱱᱟ, ᱛᱚᱵᱮ ᱵᱟᱨᱭᱟ ᱦᱚᱯᱚᱱ ᱡᱟᱠ ᱱᱚᱣᱟ ᱪᱮᱛᱟᱱ ᱨᱮ ᱚᱫᱷᱤᱠᱟᱨ ᱢᱮᱱᱟᱜ ᱛᱟᱹᱠᱤᱱᱟ᱾ ᱛᱚ ᱵᱟᱱᱟ ᱦᱚᱲᱟᱜ ᱚᱫᱷᱤᱠᱟᱨ ᱜᱮ ᱴᱷᱤᱠ ᱜᱮᱭᱟ, ᱢᱮᱥᱟ ᱠᱟᱛᱮᱫ ᱵᱚᱱ ᱛᱟᱦᱮᱱᱟ, ᱠᱩᱥᱤ ᱵᱟᱹᱥᱤ ᱛᱮᱵᱚᱱ ᱛᱟᱦᱮᱱᱟ, ᱨᱚᱲ ᱨᱚᱯᱚᱲ ᱡᱚᱛᱚᱱᱟᱜ ᱜᱮ ᱵᱮᱥ᱾ ᱚᱱᱟ ᱦᱚᱸ ᱵᱟᱵᱚᱱ ᱪᱟᱦᱚᱸ, ᱚᱱᱟ ᱦᱚᱸᱵᱚᱱ ᱵᱷᱟᱜᱟ᱾ ᱟᱢ ᱫᱚ ᱱᱚᱰᱮ ᱠᱷᱚᱡ ᱱᱟᱛᱮ, ᱤᱧ ᱫᱚ ᱱᱚᱰᱮ ᱠᱷᱚᱡ ᱱᱚᱛᱮ, ᱤᱧ ᱥᱮᱫ ᱟᱞᱚᱢ ᱯᱟᱨᱚᱢᱚᱜᱼᱟ, ᱵᱟᱠᱷᱟᱡ ᱡᱟᱸᱜᱟᱧ ᱢᱟᱜ ᱨᱟᱹᱯᱩᱫ ᱛᱟᱢᱟ᱾ ᱱᱚᱜᱼᱚᱭ ᱱᱚᱝᱠᱟ ᱠᱟᱛᱷᱟ᱾ ᱛᱚ ᱟᱭᱳ ᱵᱟᱵᱟ ᱠᱚ ᱡᱟᱱᱟᱢ ᱠᱮᱫ ᱵᱚᱱᱟ, ᱩᱱ ᱡᱚᱠᱷᱟᱜ ᱢᱟ ᱵᱟᱵᱚᱱ ᱛᱟᱯᱟᱢ ᱞᱮᱱᱟ, ᱵᱟᱯᱞᱟ ᱠᱟᱛᱮᱫ ᱟᱫᱚ ᱵᱚᱱ ᱛᱟᱯᱟᱢ ᱮᱱᱟ ᱡᱟᱭᱜᱟ ᱤᱫᱤ ᱠᱟᱛᱮᱫ᱾ ᱟᱹᱰᱤᱜᱟᱱ, ᱟᱹᱰᱤᱜᱟᱱ ᱵᱚᱱ, ᱢᱟᱱᱮ ᱪᱮᱫ ᱤᱧ ᱞᱟᱹᱭᱟ, ᱟᱹᱰᱤᱜᱟᱱ ᱵᱚᱱ ᱠᱷᱟᱹᱯᱟᱹᱨᱤᱭᱮᱱᱟ᱾ ᱟᱫᱚ ᱡᱟᱭᱜᱟ, ᱪᱮᱫ ᱤᱧ ᱞᱟᱹᱭᱟ, ᱱᱚᱜᱼᱚ ᱱᱚᱣᱟ ᱜᱮ ᱢᱚᱱᱮ ᱵᱷᱤᱛᱤᱨ ᱨᱮ ᱦᱤᱡᱩᱜ ᱠᱟᱱᱟ, ᱡᱟᱭᱜᱟ ᱤᱫᱤ ᱠᱟᱛᱮᱫ ᱜᱮ ᱡᱟᱹᱥᱛᱤ ᱜᱚᱯᱚᱡ ᱠᱚ ᱛᱟᱯᱟᱢ ᱠᱚᱫᱚ ᱦᱩᱭᱩᱜ ᱠᱟᱱᱟ᱾ ᱱᱚᱝᱠᱟ ᱵᱟᱵᱚᱱ ᱩᱭᱦᱟᱹᱨ ᱫᱟᱲᱮᱭᱟᱜ ᱠᱟᱱᱟ, ᱦᱚ ᱴᱷᱤᱠ ᱜᱮᱭᱟ, ᱱᱚᱣᱟ ᱡᱟᱭᱜᱟ ᱱᱤᱱᱟᱹᱜ ᱜᱮ ᱛᱟᱵᱚᱱᱟ ᱡᱟᱭᱜᱟ, ᱵᱟᱱᱟ ᱦᱚᱲᱟᱜ ᱚᱫᱷᱤᱠᱟᱨ ᱢᱮᱱᱟᱜᱼᱟ, ᱦᱚ ᱱᱚᱛᱮ ᱦᱮᱡ ᱠᱷᱟᱱ ᱦᱚᱸ ᱟᱡ ᱡᱩᱫᱤ ᱡᱟᱹᱥᱛᱤ ᱤᱫᱤᱭᱟ, ᱤᱫᱤ ᱦᱚᱪᱚᱱ᱾ ᱟᱵᱚ ᱢᱤᱫᱴᱮᱱ ᱱᱚᱝᱠᱟ ᱵᱚᱱ ᱵᱷᱟᱹᱵᱤᱭᱟ, ᱟᱡ ᱡᱩᱫᱤ ᱡᱟᱹᱥᱛᱤ ᱤᱫᱤᱭᱮᱫᱟᱭ, ᱟᱵᱚᱣᱟᱜ ᱠᱚᱢᱚᱜ ᱠᱟᱱᱟ᱾ ᱟᱫᱚ ᱵᱟᱱᱟ ᱦᱚᱲ ᱥᱚᱢᱟᱱ ᱵᱟᱵᱚᱱ ᱩᱭᱦᱟᱹᱨᱮᱜᱼᱟ ᱥᱮ᱾ ᱢᱤᱫ ᱦᱚᱲ ᱜᱮᱥᱮ ᱩᱭᱦᱟᱹᱨᱮᱜᱼᱟ, ᱦᱚ ᱴᱷᱤᱠ ᱜᱮᱭᱟ, ᱤᱫᱤ ᱦᱚᱪᱚᱱ ᱮ᱾ ᱡᱩᱫᱤ ᱢᱤᱫᱴᱟᱝ 100 ᱰᱮᱥᱤᱢᱤᱞ ᱢᱤᱫᱴᱟᱝ ᱡᱟᱭᱜᱟ ᱢᱮᱱᱟᱜᱼᱟ, ᱩᱱᱤ ᱡᱩᱫᱤ ᱞᱟᱹᱭᱮᱜᱼᱟᱭ, "ᱤᱧ 60 ᱰᱮᱥᱤᱢᱤᱞ ᱤᱫᱤᱭᱟ", ᱢᱤᱫ ᱦᱚᱲ ᱡᱩᱫᱤ ᱵᱩᱡᱷᱟᱹᱣ, "ᱦᱳᱭ, ᱤᱫᱤ ᱦᱚᱪᱚᱱ, ᱤᱧ 40 ᱰᱮᱥᱤᱢᱤᱞ ᱴᱷᱤᱠ ᱜᱮᱭᱟ, ᱤᱧ ᱫᱚ ᱪᱮᱫ ᱛᱤᱧ ᱫᱚᱨᱠᱟᱨ, 40 ᱰᱮᱥᱤᱢᱤᱞ ᱠᱷᱟᱱ ᱜᱮ ᱤᱧ ᱫᱚᱧ ᱦᱩᱭᱩᱜᱼᱟ", ᱚᱱᱠᱟ ᱡᱩᱫᱤ ᱦᱟᱹᱱᱤ ᱦᱚᱸᱭ ᱩᱭᱦᱟᱹᱨ ᱠᱮᱭᱟ, ᱛᱚᱵᱮ ᱫᱚ ᱩᱱᱠᱤᱱ ᱵᱷᱤᱛᱤᱨ ᱨᱮᱫᱚ ᱵᱮᱥ ᱥᱟᱹᱜᱟᱹᱭ ᱛᱟᱦᱮᱸ ᱠᱚᱜᱼᱟ᱾ ᱵᱟᱝᱟ, ᱩᱱᱤ ᱫᱚ ᱡᱟᱹᱥᱛᱤ ᱤᱫᱤ ᱥᱟᱱᱟᱭᱮ ᱠᱟᱱᱟ, ᱡᱟᱹᱥᱛᱤ ᱠᱤᱥᱟᱹᱬᱚᱜ ᱥᱟᱱᱟᱭᱮ ᱠᱟᱱᱟ᱾ ᱟᱫᱚ ᱤᱧᱟᱹᱜ ᱞᱟᱹᱭ ᱫᱚ, ᱟᱭᱳ ᱵᱟᱵᱟ ᱡᱟᱦᱟᱸ ᱠᱚ ᱠᱚᱨᱟᱣ ᱠᱟᱜᱼᱟ, ᱚᱱᱟ ᱪᱮᱛᱟᱱ ᱨᱮᱫᱚ ᱠᱤᱥᱟᱹᱬ ᱵᱟᱝ ᱠᱤᱥᱟᱹᱬ ᱫᱚ ᱵᱟᱵᱚᱱ ᱰᱤᱯᱮᱱᱰ ᱞᱮᱠᱷᱟᱱ ᱫᱚ ᱜᱟᱱᱚᱜᱼᱟ᱾ ᱟᱵᱚ ᱛᱮ ᱚᱠᱟ ᱵᱚᱱ ᱠᱚᱨᱟᱣᱮᱜᱼᱟ, ᱚᱱᱟ ᱪᱮᱛᱟᱱ ᱨᱮᱵᱚᱱ ᱰᱤᱯᱮᱱᱰ ᱢᱟ᱾ ᱟᱵᱚ ᱛᱮ ᱢᱟᱱᱮ ᱟᱵᱚ ᱡᱤᱨᱳ ᱠᱷᱚᱡ ᱵᱚᱱ ᱥᱴᱟᱨᱴ ᱢᱟ ᱡᱟᱦᱟᱱᱟᱜ ᱵᱤᱡᱽᱱᱮᱥ ᱠᱤᱝᱵᱟ ᱡᱟᱦᱟᱱᱟᱜ ᱢᱤᱫᱴᱟᱝ ᱠᱟᱹᱢᱤ, ᱴᱟᱠᱟ ᱯᱩᱭᱥᱟᱹ ᱫᱚᱦᱚ ᱵᱟᱠᱷᱨᱟ, ᱢᱟᱱᱮ ᱡᱤᱨᱳ ᱠᱷᱚᱡ᱾ ᱦᱟᱸᱰᱮ ᱟᱭᱳ ᱵᱟᱵᱟ ᱪᱮᱛᱟᱱ ᱨᱮᱫᱚ ᱵᱟᱵᱚᱱ ᱰᱤᱯᱮᱱᱰᱟ, ᱚᱱᱟ ᱠᱷᱟᱱ ᱫᱚ ᱴᱷᱤᱠ ᱠᱚᱜᱼᱟ᱾ ᱟᱫᱚ ᱦᱟᱱᱟ ᱪᱮᱛᱟᱱ ᱨᱮᱜᱮ ᱵᱚᱱ ᱰᱤᱯᱮᱱᱰᱟ, ᱟᱫᱚ ᱚᱱᱟ ᱵᱟᱠᱷᱨᱟ ᱜᱮᱵᱚᱱ ᱨᱮᱯᱮᱡ ᱠᱟᱱᱟ, ᱟᱫᱚ ᱚᱱᱟ ᱵᱟᱠᱷᱨᱟ ᱜᱮᱵᱚᱱ ᱜᱚᱯᱚᱡ ᱠᱟᱱᱟ᱾ ᱜᱩᱡᱩᱜ ᱚᱠᱟ ᱥᱮᱱᱛᱮ ᱛᱤᱱ ᱨᱮ ᱦᱤᱡᱩᱜᱼᱟ ᱵᱟᱵᱚᱱ ᱞᱟᱹᱭ ᱫᱟᱲᱮᱭᱟᱜᱼᱟ᱾ ᱛᱮᱦᱮᱧ ᱢᱮᱱᱟᱢᱟ, ᱜᱟᱯᱟ ᱵᱟᱹᱱᱩᱜ ᱢᱮᱭᱟ᱾ ᱱᱤᱛᱚᱜ ᱮᱢ ᱛᱟᱲᱟᱢᱮᱜᱼᱟ, ᱜᱟᱯᱟ ᱠᱷᱟᱱ ᱜᱮ ᱵᱟᱢ ᱛᱟᱦᱮᱸ ᱠᱚᱜᱼᱟ, ᱜᱚᱡ ᱠᱚᱜᱼᱟᱢ᱾ ᱜᱮᱨᱮᱱᱴᱤ ᱵᱟᱹᱱᱩᱜ ᱠᱟᱜᱼᱟ᱾ ᱚᱱᱟ ᱠᱷᱟᱹᱛᱤᱨ ᱡᱟᱦᱟᱸ ᱜᱮ ᱡᱩᱫᱤ ᱴᱟᱠᱟ ᱯᱩᱭᱥᱟᱹ ᱵᱚᱱ ᱨᱳᱡᱽᱜᱟᱨᱮᱜᱼᱟ, ᱠᱟᱹᱴᱤᱡ ᱟᱵᱚ ᱟᱵᱚ ᱛᱮᱦᱚᱸ ᱠᱟᱹᱴᱤᱡ ᱡᱚᱢ ᱧᱩ ᱠᱟᱛᱮᱫ ᱵᱮᱥ ᱨᱮᱵᱚᱱ ᱛᱟᱦᱮᱱ ᱢᱟ᱾ ᱛᱟᱯᱟᱢ ᱠᱷᱟᱹᱯᱟᱹᱨᱤᱭᱟᱹ ᱵᱟᱝ, ᱵᱟᱵᱚᱱ ᱠᱷᱟᱹᱯᱟᱹᱨᱤᱜᱼᱟ, ᱵᱟᱵᱚᱱ ᱛᱟᱯᱟᱢᱟ, ᱚᱠᱚᱭ ᱥᱟᱞᱟᱜ ᱦᱤᱸᱥᱟᱹ ᱥᱩᱭᱟᱹ ᱵᱟᱝᱟ᱾ ᱪᱮᱫ ᱧᱟᱢᱚᱜᱼᱟ ᱡᱤᱵᱚᱱ ᱨᱮ? ᱡᱚᱢ ᱧᱩ ᱠᱟᱛᱮᱫ ᱵᱚᱱ ᱛᱟᱦᱮᱱᱟ᱾ ᱟᱨ ᱛᱤᱱ ᱡᱚᱠᱷᱚᱱ ᱦᱚᱲᱢᱚ ᱨᱮ ᱡᱟᱦᱟᱱᱟᱜ ᱨᱩᱣᱟᱹ ᱜᱮ ᱦᱤᱡᱩᱜ ᱠᱟᱱᱟ, ᱢᱤᱫᱴᱟᱝ ᱵᱚᱱ ᱵᱩᱡᱷᱟᱹᱣᱮᱜᱼᱟ, ᱨᱩᱣᱟᱹ ᱵᱩᱡᱷᱟᱹᱜ ᱠᱟᱱᱟ, ᱵᱚᱦᱚᱜ ᱦᱟᱹᱥᱩ, ᱞᱟᱡ ᱦᱟᱹᱥᱩ ᱟᱨ ᱠᱷᱩᱜ ᱠᱚ, ᱱᱚᱜᱼᱚ ᱱᱟ ᱡᱮ ᱛᱷᱚᱱᱰᱟ ᱵᱮᱢᱟᱨ ᱠᱚ ᱡᱟᱦᱟᱸ ᱵᱚᱱ ᱞᱟᱹᱭᱮᱜᱼᱟ ᱴᱟᱴᱠᱟ, ᱤᱱᱟᱹ ᱠᱚ ᱵᱟᱠᱷᱨᱟ ᱫᱚ ᱨᱟᱱ ᱵᱚᱱ ᱡᱚᱢ ᱫᱟᱲᱮᱭᱟᱜᱼᱟ ᱥᱩᱨ ᱫᱚᱠᱟᱱ ᱠᱚᱨᱮ᱾ ᱵᱟᱠᱷᱟᱡ ᱫᱚ ᱤᱱᱟᱹ ᱠᱚ ᱠᱷᱚᱡ ᱢᱟᱨᱟᱝᱟᱜ ᱵᱷᱤᱛᱤᱨ ᱠᱚᱨᱮ ᱡᱟᱦᱟᱸ ᱵᱮᱢᱟᱨ ᱵᱚᱱ ᱵᱩᱡᱷᱟᱹᱣᱮᱜᱼᱟ, ᱚᱱᱟ ᱠᱚ ᱵᱟᱠᱷᱨᱟ ᱫᱚ ᱥᱯᱮᱥᱟᱞᱤᱥᱴ, ᱢᱟᱱᱮ ᱥᱯᱮᱥᱟᱞᱤᱥᱴ ᱡᱟᱦᱟᱸᱭ ᱠᱚ ᱛᱟᱦᱮᱱᱟ, ᱵᱟᱹᱨᱯᱟᱫᱟ ᱦᱚᱥᱯᱤᱴᱟᱞ ᱦᱩᱭᱮᱱ, ᱵᱷᱩᱵᱽᱱᱮᱥᱚᱨ ᱦᱩᱭᱮᱱ, ᱵᱟᱞᱮᱥᱚᱨ ᱦᱩᱭᱮᱱ, ᱠᱚᱴᱚᱠ ᱦᱩᱭᱮᱱ, ᱟᱨ ᱵᱟᱝ ᱠᱳᱞᱠᱟᱛᱟ ᱦᱩᱭᱮᱱ, ᱡᱟᱦᱟᱸ ᱠᱚᱨᱮ ᱜᱮ ᱢᱟᱨᱟᱝ ᱢᱟᱨᱟᱝ ᱦᱚᱥᱯᱤᱴᱟᱞ ᱡᱟᱦᱟᱸ ᱠᱚᱨᱮ ᱢᱮᱱᱟᱜᱼᱟ, ᱚᱸᱰᱮ ᱪᱟᱞᱟᱣ ᱠᱟᱛᱮ ᱥᱯᱮᱥᱟᱞᱤᱥᱴ ᱥᱟᱞᱟᱜ ᱵᱚᱱ ᱧᱮᱯᱮᱞᱚᱜ ᱠᱷᱟᱱ ᱩᱱᱤ ᱞᱟᱹᱭ ᱫᱟᱲᱮᱭᱟᱜᱼᱟᱭ, ᱵᱟᱝᱟ ᱟᱢᱟᱜ ᱦᱚᱲᱢᱚ ᱨᱮᱫᱚ ᱪᱮᱫ ᱵᱮᱢᱟᱨ ᱢᱮᱱᱟᱜᱼᱟ᱾ ᱟᱨ ᱡᱩᱫᱤ ᱚᱱᱟ ᱵᱚᱱ ᱤᱜᱱᱳᱨ ᱜᱚᱫ ᱠᱟᱜᱼᱟ, ᱴᱟᱴᱠᱟ ᱜᱮ ᱪᱮᱫ ᱪᱤᱠᱟᱹᱜᱼᱟ ᱵᱟᱵᱚᱱ ᱴᱷᱤᱠᱟᱹ ᱫᱟᱲᱮᱭᱟᱜᱼᱟ᱾ ᱛᱚ ᱱᱚᱜᱼᱚ ᱱᱚᱝᱠᱟ ᱠᱟᱛᱷᱟ, ᱟᱹᱰᱤ ᱫᱩᱠ ᱵᱩᱡᱷᱟᱹᱣᱮᱱᱟ, ᱯᱮᱲᱟ ᱦᱚᱲ ᱵᱚᱸᱜᱟ ᱛᱟᱞᱟᱭᱮᱱᱟᱭ, ᱦᱟᱴᱟ ᱠᱟᱴᱟ ᱯᱮᱲᱟ ᱦᱚᱲ᱾ ᱛᱚ ᱟᱵᱚᱣᱟᱜ ᱛᱤᱥ ᱯᱟᱹᱲᱤ ᱥᱮᱴᱮᱨᱚᱜᱼᱟ ᱜᱮᱨᱮᱱᱴᱤ ᱵᱟᱹᱱᱩᱜ ᱠᱟᱜᱼᱟ᱾ ᱱᱤᱛ ᱢᱮᱱᱟᱢᱟ, ᱜᱟᱯᱟ ᱵᱟᱹᱱᱩᱜ ᱢᱮᱭᱟ᱾ ᱚᱱᱟ ᱠᱷᱟᱹᱛᱤᱨ ᱥᱩᱠ ᱥᱟᱱᱛᱤ ᱨᱮᱵᱚᱱ ᱛᱟᱦᱮᱱ ᱢᱟ, ᱡᱚᱛᱚ ᱦᱚᱲ ᱥᱟᱞᱟᱜ ᱢᱮᱥᱟ ᱠᱟᱛᱮ ᱵᱚᱱ ᱛᱟᱦᱮᱱ ᱢᱟ, ᱦᱤᱸᱥᱟᱹ ᱥᱩᱭᱟᱹ ᱠᱟᱹᱴᱤᱡ ᱵᱚᱱ ᱫᱮᱭᱟᱭ ᱢᱟ, ᱤᱱᱟᱹ ᱠᱷᱟᱱ ᱫᱚ ᱴᱷᱤᱠ ᱫᱷᱟᱨᱟ ᱟᱵᱚᱣᱟᱜ ᱡᱤᱣᱤ ᱪᱟᱞᱟᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱚᱣᱟ ᱪᱮᱛᱟᱱ ᱨᱮ ᱠᱟᱹᱴᱤᱡ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾